ᱡᱚᱦᱟᱨ ᱜᱮ ᱥᱟᱱᱟᱢ ᱠᱚ ᱛᱟᱵᱚᱱ᱾ ᱛᱮᱦᱮᱧ ᱵᱷᱤᱰᱤᱭᱳ ᱛᱟᱞᱟᱛᱮ ᱟᱨᱦᱚᱸᱧ ᱦᱮᱡ ᱟᱠᱟᱱᱟ᱾ ᱵᱷᱤᱰᱤᱭᱳ ᱫᱚ ᱱᱚᱣᱟ ᱠᱷᱟᱹᱛᱤᱨ, ᱤᱧ ᱫᱚ ᱢᱚᱱᱮ ᱛᱤᱧ ᱩᱭᱦᱟᱹᱨ ᱞᱮᱫ ᱛᱟᱦᱮᱸᱫ ᱡᱮ ᱚᱱᱟ ᱵᱤᱥᱚᱭ ᱫᱚ ᱵᱷᱤᱰᱤᱭᱳ ᱫᱚ ᱵᱟᱝ ᱵᱮᱱᱟᱣ ᱦᱩᱭᱩᱜᱼᱟ, ᱡᱮᱦᱮᱛᱩ ᱢᱤᱫ ᱦᱚᱲ ᱥᱚᱞᱦᱮ ᱟᱨ ᱱᱟᱯᱟᱭᱚᱜ ᱞᱟᱹᱜᱤᱫ ᱮ ᱟᱸᱥᱟ, ᱠᱷᱚᱡᱟᱭ, ᱪᱮᱫᱟᱜ ᱚᱱᱟ ᱵᱟᱨᱮᱛᱮ ᱵᱷᱤᱰᱤᱭᱳᱢ ᱵᱮᱱᱟᱣᱟ? ᱩᱱᱤ ᱫᱚ ᱠᱟᱱᱟᱭ ᱵᱟᱦᱟᱫᱩᱨ ᱥᱚᱨᱮᱱ ᱜᱚᱢᱠᱮ, ᱡᱟᱦᱟᱸᱭ ᱟᱹᱫᱤᱢ ᱡᱩᱢᱤᱫ ᱮ ᱠᱟᱹᱢᱤ ᱠᱟᱱᱟ᱾ ᱟᱹᱫᱤᱢ ᱡᱩᱢᱤᱫ ᱛᱟᱭ ᱟᱡᱟᱜ ᱥᱟᱶᱛᱟ ᱨᱮᱭᱟᱜ ᱠᱟᱹᱢᱤ ᱠᱟᱱᱟᱭ ᱞᱟᱹᱭᱮᱫᱼᱟ᱾ ᱱᱟᱯᱟᱭ ᱜᱮ, ᱠᱟᱹᱢᱤ ᱠᱟᱱ ᱠᱷᱟᱱ ᱢᱟᱭ ᱱᱟᱯᱟᱭ ᱜᱮ᱾ ᱛᱚ ᱩᱱᱤ ᱚᱱᱟᱭ ᱢᱮᱱᱮᱫᱼᱟ ᱡᱮ ᱵᱟᱝᱜᱮ, ᱟᱵᱚ ᱫᱚ ᱱᱚᱝᱠᱟ ᱜᱮ ᱵᱷᱤᱰᱤᱭᱳ ᱵᱷᱤᱰᱤᱭᱳ ᱜᱮᱵᱚ ᱮᱱᱮᱡᱼᱟ, ᱛᱟᱠᱤ ᱟᱯᱮ ᱛᱩᱞᱩᱡ ᱟᱞᱮ ᱵᱷᱤᱰᱤᱭᱳ ᱵᱮᱱᱟᱣ ᱨᱮ ᱟᱹᱞᱤᱧ ᱞᱤᱧ ᱦᱟᱭᱞᱟᱭᱤᱴᱚᱜ ᱢᱟ᱾ ᱟᱡᱟᱜ ᱠᱩᱠᱢᱩ ᱛᱟᱭ ᱚᱱᱟ᱾ ᱩᱱᱤ ᱫᱚ ᱦᱟᱭᱞᱟᱭᱤᱴᱚᱜ ᱥᱟᱱᱟᱭᱮ ᱠᱟᱱᱟ, ᱠᱟᱹᱢᱤ ᱫᱚ ᱵᱟᱭ ᱥᱟᱱᱟᱭᱮ ᱠᱟᱱᱟ᱾ ᱢᱤᱫᱴᱟᱝ ᱦᱚᱸ ᱠᱟᱹᱢᱤ ᱛᱮᱢᱟ ᱦᱟᱭᱞᱟᱭᱤᱴᱚᱜ ᱢᱟ ᱵᱟᱭ ᱨᱤᱠᱟᱹ ᱟᱠᱟᱫᱼᱟ᱾ ᱟᱯᱱᱟᱨ ᱥᱟᱞᱟᱜ ᱠᱚᱱᱴᱨᱳᱵᱷᱟᱨᱥᱤ, ᱟᱥᱮᱠᱟ ᱥᱟᱞᱟᱜ ᱱᱮᱭᱟᱣ ᱨᱚᱯᱚᱲ, ᱵᱟᱠᱷᱟᱱ ᱛᱷᱩᱛᱤ ᱛᱟᱢᱥᱟ ᱵᱷᱤᱰᱤᱭᱳ ᱵᱮᱱᱟᱣ ᱠᱟᱛᱮ ᱟᱲᱟᱜ ᱮ ᱪᱟᱹᱞᱩ ᱟᱠᱟᱫᱟ᱾ ᱩᱱ ᱡᱚᱦᱚᱜ ᱟᱡ ᱜᱮ ᱢᱮᱱ ᱠᱮᱜᱼᱟᱭ ᱡᱮ ᱥᱚᱞᱦᱮ ᱛᱮᱵᱚ ᱟᱹᱜᱩᱭᱟ, ᱟᱨᱦᱚᱸ ᱯᱩᱯᱩᱡ ᱢᱮᱱᱛᱮ ᱵᱷᱤᱰᱤᱭᱳ ᱵᱮᱱᱟᱣ ᱠᱟᱛᱮ ᱟᱨᱦᱚᱸ ᱞᱟᱝ ᱟᱲᱟᱜ ᱜᱚᱫ ᱠᱟᱜᱼᱟ, ᱡᱟᱦᱟᱸ ᱞᱮ ᱠᱟᱛᱷᱟᱭᱮᱱᱟ ᱯᱷᱳᱱ ᱛᱮ, ᱚᱱᱟᱭ ᱟᱲᱟᱜ᱾ ᱟᱯᱱᱟᱨ ᱢᱟ ᱩᱱᱟᱹᱜ ᱴᱟᱭᱤᱢ ᱢᱟ ᱵᱟᱭ ᱛᱟᱦᱮᱸ ᱠᱟᱱᱟ, ᱮᱱᱠᱷᱟᱱ ᱩᱱᱟᱹᱜ ᱜᱷᱟᱹᱲᱤᱡ ᱵᱟᱹᱧ ᱠᱟᱛᱷᱟ ᱫᱟᱲᱮᱭᱟᱫᱟ, ᱟᱨ ᱦᱩᱱᱟᱹᱝ ᱛᱤᱱᱟᱹᱜ ᱪᱚᱭ ᱠᱟᱛᱷᱟ ᱠᱚᱜ ᱦᱩᱱᱟᱹᱝ, ᱚᱱᱟ ᱫᱚ ᱵᱟᱭ ᱨᱚᱲᱚᱜᱚᱜᱼᱟ᱾ ᱟᱹᱠᱤᱱ ᱯᱷᱨᱤ ᱴᱟᱭᱤᱢ ᱛᱚ, ᱪᱟᱹᱠᱨᱤ ᱦᱚᱲ ᱵᱷᱟᱹᱭ, ᱡᱟᱦᱟᱸ ᱡᱚᱦᱚᱜ ᱯᱷᱨᱤ ᱧᱟᱢᱟᱭ ᱩᱱ ᱡᱚᱦᱚᱜ ᱜᱮᱥᱮ᱾ ᱟᱫᱚ ᱩᱱᱤ ᱱᱚᱰᱮ ᱠᱷᱚᱱᱮ ᱵᱟᱲᱟᱭ ᱧᱟᱢᱮᱱᱟ, ᱩᱱᱤ ᱫᱚ ᱠᱟᱹᱢᱤ ᱟᱸᱥ ᱫᱚ ᱵᱟᱝ, ᱦᱟᱭᱞᱟᱭᱤᱴᱚᱜ ᱥᱟᱱᱟ ᱢᱮᱱᱟᱜᱼᱟ᱾ ᱟᱯᱱᱟᱨᱟᱜ ᱠᱟᱹᱢᱤ ᱪᱮᱛᱟᱱ ᱨᱮ ᱩᱱᱤ ᱠᱟᱹᱴᱩᱵ ᱮ ᱦᱚᱴᱚᱨᱟ ᱟᱨ ᱚᱱᱟ ᱢᱟᱫᱽᱫᱷᱚᱢ ᱛᱮ ᱟᱡ ᱮ ᱦᱟᱭᱞᱟᱭᱤᱴᱚᱜ ᱢᱟ᱾ ᱵᱟᱠᱷᱟᱱ ᱢᱟ ᱚᱱᱮ ᱵᱷᱤᱰᱤᱭᱳ ᱨᱮᱱᱟᱝ ᱯᱩᱭᱞᱩ ᱯᱮᱡᱽ ᱨᱮᱜᱮ ᱟᱡᱟᱜ ᱥᱟᱶᱛᱟ ᱠᱟᱹᱢᱤ ᱢᱟᱭ ᱫᱮᱠᱷᱟᱣ ᱟᱠᱟᱫᱼᱟ, ᱞᱩᱜᱽᱲᱤ ᱵᱮᱯᱟᱨ᱾ ᱟᱡᱟᱜ ᱥᱟᱶᱛᱟ ᱠᱟᱹᱢᱤ ᱛᱟᱭ ᱫᱚ ᱚᱱᱟ ᱠᱟᱱᱟ᱾ ᱚᱞᱪᱤᱠᱤ ᱛᱮ ᱪᱷᱟᱯᱟᱭᱟᱭ, ᱮᱢᱟᱱᱟᱭ, ᱚᱱᱟᱛᱮ ᱥᱟᱶᱛᱟ ᱠᱟᱹᱢᱤ᱾ ᱟᱨ ᱢᱤᱫᱴᱟᱝ ᱥᱟᱶᱛᱟ ᱠᱟᱹᱢᱤ ᱛᱟᱭ, ᱚᱠᱟᱨᱮ ᱚᱠᱚᱭ ᱦᱚᱦᱚᱣᱟᱭᱟ ᱠᱚ, ᱚᱱᱟ ᱪᱟᱞᱟᱜᱼᱟ, ᱚᱱᱟ ᱨᱚᱲ ᱠᱚᱭ ᱨᱮᱠᱚᱨᱰᱤᱝᱟ ᱟᱨ ᱵᱷᱤᱰᱤᱭᱳ ᱨᱮ ᱟᱲᱟᱜᱟᱭ᱾ ᱵᱟᱠᱷᱟᱱ ᱚᱠᱟᱨᱮ ᱯᱮᱲᱟ ᱞᱮᱠᱟᱭ ᱪᱟᱞᱟᱜᱼᱟᱭ, ᱵᱷᱟᱥᱚᱬ ᱧᱚᱜᱟᱭ, ᱚᱱᱟ ᱵᱷᱤᱰᱤᱭᱳ ᱨᱮ ᱟᱲᱟᱜᱟᱭ, ᱚᱱᱮ ᱛᱟᱭ ᱟᱡᱟᱜ ᱥᱟᱶᱛᱟ ᱠᱟᱹᱢᱤ᱾ ᱰᱤᱯᱟᱨᱴᱢᱮᱱᱴ ᱯᱟᱞᱮᱱᱚᱜ ᱯᱟᱨᱴ ᱴᱟᱭᱤᱢ ᱡᱚᱵ ᱮ ᱮᱢ ᱠᱟᱣᱫᱮᱭᱟ, ᱥᱟᱶᱛᱟ ᱠᱟᱹᱢᱤ, ᱚᱱᱠᱟᱱᱟᱜ ᱥᱟᱶᱛᱟ ᱠᱟᱹᱢᱤ᱾ ᱱᱟᱯᱟᱭ ᱠᱟᱛᱷᱟ ᱜᱮ᱾ ᱤᱠᱷᱟᱹᱱ ᱟᱡ ᱫᱚ ᱞᱟᱹᱱᱟᱹᱭ ᱫᱚ ᱪᱮᱫ ᱛᱮᱞᱟ ᱫᱚ ᱵᱟᱭ ᱮᱢ ᱨᱩᱣᱟᱹᱲ ᱠᱟᱣᱫᱟ, ᱡᱟᱦᱟᱸ ᱟᱥᱮᱠᱟᱭ ᱠᱩᱞᱤ ᱞᱮᱫᱮᱭᱟ, ᱢᱤᱫᱴᱟᱝ ᱦᱚᱸ ᱵᱟᱭ ᱞᱟᱹᱭ ᱫᱟᱲᱮ ᱠᱟᱣᱫᱟ, ᱢᱤᱫᱴᱟᱝ ᱦᱚᱸ ᱵᱟᱝᱜᱮ᱾ ᱟᱨᱦᱚᱸᱭ ᱢᱮᱱᱮᱫᱼᱟ ᱡᱮ ᱩᱱᱤ ᱟᱡ ᱜᱟᱞᱢᱟᱨᱟᱣ ᱚᱪᱚᱜ ᱧᱟᱢ ᱠᱟᱱᱟ, ᱦᱚᱦᱚ ᱚᱪᱚᱜ ᱧᱟᱢ ᱠᱟᱱᱟ᱾ ᱮ ᱵᱚᱭᱦᱟ, ᱟᱢ ᱫᱚᱢ ᱪᱤᱞᱤ ᱠᱟᱱᱟ? ᱟᱢ ᱫᱚᱢ ᱚᱠᱚᱭ ᱠᱟᱱᱟ? ᱟᱢᱟᱜ ᱩᱯᱨᱩᱢ ᱛᱟᱢ ᱪᱮᱫ? ᱟᱥᱮᱠᱟ ᱟᱢᱟᱜ ᱥᱟᱡᱮᱥᱚᱱ ᱤᱫᱤᱭᱟ? ᱢᱤᱫ ᱛᱮᱵᱚᱱ ᱠᱟᱹᱢᱤᱭᱟ ᱪᱮᱠᱟᱛᱮ? ᱢᱤᱫ ᱛᱮᱵᱚᱱ ᱠᱟᱹᱢᱤᱭᱟ, ᱠᱟᱹᱢᱤ ᱥᱟᱱᱟᱭᱮᱫ ᱢᱮᱠᱷᱟᱱ ᱢᱤᱫ ᱛᱮ, ᱟᱞᱮ ᱞᱮᱠᱟ ᱟᱢ ᱦᱚᱸ ᱪᱟᱹᱠᱨᱤ ᱵᱟᱝ ᱪᱟᱹᱠᱨᱤᱜ ᱛᱮ ᱦᱩᱭᱟᱢᱟ᱾ ᱜᱩᱨᱩ ᱜᱚᱢᱠᱮᱭᱟᱜ, ᱡᱮ ᱜᱩᱨᱩ ᱜᱚᱢᱠᱮ ᱟᱡᱨᱮᱱ ᱪᱮᱞᱟ ᱠᱚ ᱡᱟᱦᱟᱸ ᱞᱮᱠᱟ ᱪᱟᱹᱠᱨᱤ ᱵᱟᱹᱜᱤ ᱦᱚᱪᱚ ᱞᱮᱫ ᱠᱚᱣᱟᱭ ᱟᱨ ᱥᱟᱶᱛᱟ ᱠᱟᱹᱢᱤ ᱨᱮ ᱢᱚᱦᱰᱟ ᱞᱮᱫ ᱠᱚᱣᱟᱭ, ᱚᱱᱠᱟ ᱜᱮ ᱠᱟᱹᱢᱤ ᱦᱩᱭᱩᱜᱼᱟ ᱜᱚᱢᱠᱮ᱾ ᱪᱟᱹᱠᱨᱤ ᱠᱟᱛᱮ ᱠᱷᱟᱹᱞᱤ ᱵᱷᱤᱰᱤᱭᱳ ᱛᱮ ᱟᱨ ᱞᱩᱜᱽᱲᱤ ᱟᱹᱠᱷᱨᱤᱧ ᱛᱮ ᱥᱟᱶᱛᱟ ᱠᱟᱹᱢᱤ ᱫᱚ ᱵᱟᱠᱚ ᱢᱮᱛᱟᱜᱼᱟ᱾ ᱟᱢᱛᱮ ᱟᱢ ᱠᱩᱠᱞᱤ ᱵᱤᱰᱟᱹᱣ ᱢᱮᱥᱮ, ᱢᱤᱫᱴᱟᱝ ᱜᱟᱱ ᱵᱤᱪᱟᱹᱨ ᱚᱠᱟᱨᱮᱢ ᱛᱚᱯᱟᱜ ᱟᱠᱟᱫᱟ? ᱟᱢᱛᱮ ᱟᱢ ᱠᱩᱞᱤ ᱵᱤᱰᱟᱹᱣ ᱢᱮᱥᱮ, ᱢᱤᱫᱴᱟᱝ ᱜᱟᱱ ᱟᱹᱛᱩ ᱨᱮᱱᱟᱜ ᱚᱥᱩᱵᱤᱫᱷᱟ ᱚᱠᱟᱨᱮᱢ ᱥᱚᱞᱦᱮ ᱵᱤᱰᱟᱹᱣ ᱟᱠᱟᱫᱟ? ᱡᱩᱫᱤᱢ ᱥᱚᱞᱦᱮ ᱟᱠᱟᱫ ᱠᱷᱟᱱ ᱢᱟ ᱥᱟᱭ ᱥᱟᱨᱦᱟᱣ, ᱚᱱᱠᱟ ᱜᱮ ᱠᱟᱹᱢᱤ ᱢᱮ᱾ ᱡᱩᱫᱤ ᱵᱟᱢ ᱥᱚᱞᱦᱮ ᱟᱠᱟᱫᱼᱟ, ᱮᱱᱠᱷᱟᱱ ᱱᱚᱜᱼᱚ ᱱᱚᱣᱟ ᱟᱯᱱᱟᱨᱟᱜ ᱠᱟᱹᱢᱤ ᱪᱮᱛᱟᱱ ᱨᱮ ᱟᱢᱟᱜ ᱦᱟᱭᱞᱟᱭᱤᱴᱚᱜ ᱥᱟᱱᱟᱭᱮᱫ ᱢᱮᱭᱟ, ᱦᱩᱯᱩᱡ ᱦᱩᱯᱩᱡ ᱵᱷᱤᱰᱤᱭᱳ ᱵᱮᱱᱟᱣ ᱠᱟᱛᱮ ᱠᱩᱢᱵᱽᱲᱩ ᱞᱮᱠᱟ, ᱱᱩᱱᱟᱹᱜ ᱮᱢ ᱠᱩᱢᱵᱽᱲᱩᱣᱟ ᱢᱮᱱᱛᱮ ᱱᱤᱭᱟᱹ ᱫᱷᱟᱣ ᱤᱧ ᱵᱟᱲᱟᱭᱟ᱾ ᱡᱩᱫᱤ ᱟᱢ ᱵᱟᱢ ᱠᱩᱢᱵᱽᱲᱩᱣᱟ, ᱮᱱᱠᱷᱟᱱ ᱢᱟᱲᱟᱝ ᱨᱮᱢ ᱞᱟᱹᱭ ᱠᱮᱭᱟ ᱦᱩᱱᱟᱹᱝ ᱤᱧ ᱨᱮᱠᱚᱨᱰᱤᱝᱟ ᱛᱟᱵᱚᱱ ᱟᱨ ᱱᱟᱦᱟᱜ ᱱᱚᱣᱟ ᱫᱚ ᱵᱷᱤᱰᱤᱭᱳ ᱨᱤᱧ ᱟᱲᱟᱜᱟ᱾ ᱤᱧᱟᱹᱜ ᱨᱮᱠᱚᱨᱰᱤᱝ ᱟᱜ ᱵᱷᱤᱰᱤᱭᱳ ᱨᱮᱢ ᱧᱮᱞ, ᱤᱭᱩᱴᱩᱵᱽ ᱨᱮᱢ ᱧᱮᱞ ᱟᱠᱟᱫᱼᱟ? ᱪᱟᱦᱮ ᱟᱥᱮᱠᱟ, ᱥᱩᱡᱤ ᱜᱚᱢᱠᱮ ᱛᱤᱠᱤᱱᱟᱜ ᱵᱟᱠᱷᱟᱱ ᱟᱞᱮᱭᱟᱜ? ᱟᱢ ᱥᱟᱞᱟᱜ ᱨᱮᱠᱚᱨᱰᱤᱝ, ᱯᱷᱳᱱ ᱛᱮ ᱨᱮᱠᱚᱨᱰᱤᱝ ᱠᱟᱛᱮ ᱵᱷᱤᱰᱤᱭᱳ ᱛᱮᱞᱮ ᱟᱲᱟᱜ? ᱟᱞᱮ ᱫᱚ ᱵᱟᱝ᱾ ᱟᱢ ᱩᱱᱟᱹᱜ ᱫᱚ ᱵᱟᱞᱮ ᱠᱩᱢᱵᱽᱲᱩᱣᱟ᱾ ᱟᱢ ᱫᱚ ᱦᱩᱯᱩᱡ ᱠᱩᱢᱵᱽᱲᱩ ᱞᱮᱠᱟ ᱨᱮᱠᱚᱨᱰᱤᱝ ᱠᱟᱛᱮᱢ ᱟᱲᱟᱜ ᱜᱚᱫ ᱠᱮᱭᱟ᱾ ᱠᱩᱞᱤ ᱦᱚᱸ ᱵᱟᱢ ᱠᱩᱞᱤ ᱞᱮᱜᱼᱟ, ᱵᱷᱤᱰᱤᱭᱳ ᱨᱤᱧ ᱨᱮᱠᱚᱨᱰᱤᱝ ᱠᱟᱛᱮᱧ ᱟᱲᱟᱜᱟ ᱪᱮ ᱢᱮᱱᱛᱮ᱾ ᱡᱩᱫᱤ ᱦᱩᱱᱟᱹᱝ ᱥᱟᱹᱨᱤ ᱜᱮ, ᱥᱟᱹᱨᱤ ᱛᱮ ᱡᱩᱫᱤ ᱥᱚᱞᱦᱮᱢ ᱧᱟᱢ ᱠᱟᱱᱟ, ᱚᱱᱟ ᱜᱟᱯᱟᱞᱢᱟᱨᱟᱣᱟᱜ ᱫᱚ ᱵᱷᱤᱰᱤᱭᱳ ᱫᱚ ᱵᱟᱢ ᱟᱲᱟᱜᱟ᱾ ᱚᱸᱰᱮ ᱠᱷᱚᱱ ᱵᱟᱲᱟᱭ ᱧᱟᱢ ᱮᱱᱟ ᱟᱢ ᱫᱚ ᱦᱟᱭ ᱦᱟᱭᱞᱟᱭᱤᱴᱚᱜ ᱥᱟᱱᱟ ᱟᱠᱟᱫ ᱢᱮᱭᱟ᱾ ᱠᱟᱹᱢᱤ ᱢᱟ ᱡᱤᱨᱳ, ᱥᱩᱱ, ᱥᱟᱶᱛᱟ ᱨᱮᱭᱟᱜ ᱠᱟᱹᱢᱤ ᱢᱟ᱾ ᱵᱮᱯᱟᱨᱟᱢ, ᱵᱷᱤᱰᱤᱭᱳ, ᱢᱳᱵᱟᱭᱤᱞ ᱛᱮᱢ ᱜᱟᱞᱢᱟᱨᱟᱣᱟ, ᱟᱨ ᱚᱠᱟ ᱠᱚᱨᱮᱢ ᱵᱷᱟᱥᱚᱱᱟ, ᱚᱱᱟ ᱠᱚ ᱵᱷᱤᱰᱤᱭᱳᱢ ᱟᱲᱟᱜᱟ᱾ ᱡᱤᱨᱳ᱾ ᱦᱮ ᱵᱚᱭᱦᱟ, ᱟᱢᱟᱜ ᱠᱟᱹᱢᱤ ᱫᱚ ᱫᱤᱥᱚᱢ ᱦᱚᱲ ᱡᱚᱛᱚ ᱠᱚ ᱵᱟᱲᱟᱭ ᱴᱷᱤᱠᱟᱹ ᱟᱠᱟᱫ ᱜᱮᱭᱟ᱾ ᱟᱫᱚ ᱠᱳᱢᱯᱟᱱᱤ ᱜᱮ ᱡᱩᱫᱤ ᱟᱢ, ᱥᱚᱨᱤ, ᱠᱳᱢᱯᱟᱱᱤ, ᱟᱢᱤᱡ ᱰᱤᱯᱟᱨᱴᱢᱮᱱᱴ ᱜᱮ ᱡᱩᱫᱤ ᱟᱢ ᱯᱟᱨᱴ ᱴᱟᱭᱤᱢ ᱡᱚᱵ ᱱᱚᱝᱠᱟ ᱟᱨ ᱥᱟᱶᱛᱟ ᱪᱮᱛᱟᱱ ᱨᱮ ᱠᱟᱹᱴᱩᱵ ᱦᱚᱴᱚᱨ ᱡᱩᱫᱤ ᱟᱢ ᱡᱚᱵ ᱮ ᱮᱢᱟ ᱠᱟᱫ ᱢᱮᱠᱷᱟᱱ ᱯᱟᱨᱴ ᱴᱟᱭᱤᱢ, ᱚᱱᱟ ᱱᱟᱦᱟᱜ ᱵᱟᱭ ᱨᱚᱲᱚᱜᱚᱜᱼᱟ᱾ ᱴᱷᱤᱠ ᱜᱮᱭᱟ, ᱟᱞᱮ ᱱᱟᱦᱟᱜ ᱞᱮ ᱠᱩᱞᱤᱭᱮ ᱠᱟᱱᱟ, ᱟᱢᱤᱡ ᱠᱳᱢᱯᱟᱱᱤ, ᱥᱚᱨᱤ, ᱟᱢᱤᱡ ᱰᱤᱯᱟᱨᱴᱢᱮᱱᱴ ᱞᱮ ᱠᱩᱞᱤᱭᱮᱭᱟ, ᱥᱟᱹᱨᱤ ᱜᱮ ᱪᱮ ᱵᱟᱦᱟᱫᱩᱨ ᱥᱚᱨᱮᱱ ᱫᱚ ᱱᱚᱜᱼᱚ ᱱᱟ ᱠᱚ ᱟᱢ ᱫᱟᱲᱮᱢ ᱮᱢ ᱠᱟᱣᱫᱮᱭᱟ, ᱱᱚᱣᱟ ᱠᱚ ᱟᱢᱟᱜ ᱰᱤᱭᱩᱴᱤᱢ ᱮᱢ ᱠᱟᱣᱫᱟ? ᱟᱞᱮ ᱦᱟᱸᱜ ᱞᱮ ᱠᱩᱞᱤᱭᱮᱭᱟ ᱠᱩᱞᱤ ᱫᱚ᱾ ᱛᱚ ᱯᱷᱤᱨ ᱵᱷᱤ ᱟᱢ ᱡᱩᱫᱤ ᱜᱟᱞᱢᱟᱨᱟᱣ ᱥᱟᱱᱟᱢ ᱠᱟᱱᱟ, ᱜᱟᱞᱢᱟᱨᱟᱣ ᱢᱮ᱾ ᱟᱨ ᱟᱢ ᱥᱟᱞᱟᱜ ᱜᱟᱞᱢᱟᱨᱟᱣ ᱠᱟᱛᱮ ᱪᱮᱫ ᱦᱩᱭᱩᱜᱼᱟ? ᱪᱮᱫ ᱦᱩᱭᱩᱜᱼᱟ? ᱱᱟᱭᱠᱟ ᱦᱩᱭᱩᱜᱼᱟ ᱪᱮ ᱠᱟᱭᱠᱟ ᱦᱩᱭᱩᱜᱼᱟ? ᱪᱮᱫ ᱦᱚᱸ ᱵᱟᱭ ᱦᱩᱭᱩᱜᱼᱟ, ᱵᱮᱠᱟᱨ ᱴᱟᱭᱤᱢ ᱯᱟᱥ᱾ ᱪᱮᱫᱟᱜ ᱪᱮ ᱟᱢᱟᱜ ᱢᱤᱫᱴᱟᱝ ᱜᱟᱱ ᱥᱳᱥᱟᱞ ᱠᱟᱹᱢᱤ ᱚᱠᱟ ᱨᱮᱦᱚᱸ ᱚᱱᱠᱟ ᱨᱤᱦᱤᱴ ᱵᱟᱭ ᱧᱮᱞ ᱧᱟᱢᱟ᱾ ᱟᱢᱟᱜ ᱦᱟᱱᱟ ᱱᱚᱣᱟ ᱛᱮ ᱦᱟᱭᱞᱟᱭᱤᱴᱚᱜ ᱥᱟᱱᱟ ᱜᱮ᱾ ᱟᱢ ᱮᱠᱞᱟ ᱛᱮ ᱵᱟᱢ ᱦᱟᱭᱞᱟᱭᱤᱴ ᱫᱟᱲᱮᱭᱟᱫᱟ, ᱚᱱᱟ ᱞᱩᱜᱽᱲᱤ ᱟᱹᱠᱷᱨᱤᱧ ᱛᱮ ᱥᱮᱸᱜᱮᱞ ᱚᱵᱷᱤᱡᱟᱱ ᱨᱮᱢ ᱢᱮᱥᱟᱭᱮᱱᱟ, ᱚᱱᱟᱛᱮ ᱟᱢᱟᱜ ᱦᱟᱭᱞᱟᱭᱤᱴ ᱵᱟᱢ ᱵᱩᱡᱷᱟᱹᱣ ᱞᱮᱜᱼᱟ, ᱟᱨᱦᱚᱸ ᱱᱚᱰᱮ ᱟᱞᱮ ᱥᱟᱞᱟᱜ ᱠᱷᱩᱣᱟᱹ ᱠᱷᱟᱢᱞᱟᱢ ᱪᱟᱹᱞᱩ ᱠᱮᱜᱼᱟ᱾ ᱟᱨᱦᱚᱸᱢ ᱢᱮᱱᱮᱜᱼᱟ, "ᱤᱧ ᱫᱩᱧ ᱨᱚᱲ ᱜᱮᱭᱟ᱾" ᱛᱤᱱᱟᱹᱜ ᱢᱟᱨᱟᱝ ᱥᱚᱢᱟᱡᱽ, ᱢᱟᱱᱮ ᱥᱟᱶᱛᱟ ᱥᱩᱥᱟᱹᱨᱤᱭᱟᱹ ᱠᱟᱱᱟᱢ ᱵᱷᱟᱞᱟ? ᱨᱚᱲ ᱢᱮ, ᱨᱚᱲ ᱠᱮᱫ ᱠᱷᱟᱱᱮᱢ ᱪᱮᱫ ᱯᱷᱚᱨᱚᱠ ᱯᱟᱲᱟᱜᱼᱟ? ᱟᱢᱟᱜ ᱨᱚᱲ ᱛᱮ ᱵᱟᱭ ᱠᱟᱹᱢᱤᱜᱼᱟ ᱪᱮ ᱪᱮᱫ? ᱮ ᱜᱚᱢᱠᱮ, ᱯᱟᱥᱟᱝ ᱨᱮᱦᱚᱸ ᱟᱞᱚᱵᱤᱱ ᱛᱤᱸᱜᱩ ᱵᱤᱲᱟᱹᱜᱼᱟ᱾ ᱳᱡᱚᱱᱚᱜ ᱢᱟ ᱛᱟᱭᱚᱢ ᱠᱟᱛᱷᱟ᱾ ᱦᱩᱭᱱᱟ? ᱟᱨ ᱯᱷᱳᱱ ᱛᱮᱫᱚ ᱟᱞᱚᱵᱤᱱ ᱜᱟᱞᱢᱟᱨᱟᱣᱟ, ᱟᱨ ᱨᱤᱥᱤᱵᱷ ᱦᱚᱸ ᱵᱟᱞᱮ ᱨᱤᱥᱤᱵᱷ ᱵᱤᱱᱟ᱾ ᱪᱤᱠᱟᱹᱛᱮ ᱟᱹᱵᱤᱱ ᱨᱤᱥᱤᱵᱷ ᱠᱟᱛᱮ, ᱮᱱᱟᱱ ᱨᱤᱧ ᱢᱮᱱ ᱠᱮᱫ, ᱟᱹᱵᱤᱱ ᱥᱟᱞᱟᱜ ᱜᱟᱞᱢᱟᱨᱟᱣ ᱠᱟᱛᱮ ᱱᱟᱠᱟᱭᱠᱟ ᱢᱮᱱᱟᱜᱼᱟ ᱪᱮ ᱱᱟᱭᱠᱟ ᱢᱮᱱᱟᱜᱼᱟ? ᱪᱮᱫ ᱦᱚᱸ ᱵᱟᱹᱱᱩᱜᱼᱟ᱾ ᱤᱱᱟᱹ ᱵᱚᱫᱚᱞ ᱛᱮ ᱚᱱᱟ ᱴᱟᱭᱤᱢ ᱨᱮ ᱡᱟᱦᱟᱱᱟᱜ ᱜᱮᱞᱮ ᱠᱟᱹᱢᱤ ᱡᱚᱝᱟ, ᱟᱞᱮᱭᱟᱜ ᱞᱟᱹᱠᱛᱤ ᱨᱮ ᱦᱤᱡᱩᱜ᱾ ᱦᱩᱭᱱᱟ? ᱟᱨ ᱟᱞᱚᱵᱤᱱ ᱵᱷᱟᱹᱵᱤᱭᱟ ᱥᱩᱱᱫᱚᱨ ᱢᱳᱦᱚᱱ ᱫᱚ ᱟᱥᱮᱠᱟ ᱫᱚᱭ ᱵᱟᱝ ᱠᱟᱱᱟ, ᱡᱤᱛᱮᱱ ᱫᱚ ᱟᱥᱮᱠᱟ ᱫᱚᱭ ᱵᱟᱝ ᱠᱟᱱᱟ, ᱡᱤᱛᱮᱱᱫᱨᱚᱱᱟᱛᱷ ᱦᱟᱸᱥᱫᱟ ᱫᱚ ᱟᱥᱮᱠᱟᱭ ᱵᱟᱝ ᱠᱟᱱᱟ, ᱪᱮ ᱢᱚᱱᱳᱨᱚᱧᱡᱚᱱ ᱦᱚᱸ ᱟᱥᱮᱠᱟᱭ ᱵᱟᱝ ᱠᱟᱱᱟ, ᱥᱩᱨᱡᱚ ᱦᱚᱸ ᱟᱥᱮᱠᱟᱭ ᱵᱟᱝ ᱠᱟᱱᱟ᱾ ᱩᱱᱠᱩ ᱫᱚ ᱟᱥᱮᱠᱟ ᱨᱮᱱ ᱠᱟᱹᱢᱤᱭᱟᱹ ᱠᱚ ᱠᱟᱱᱟ ᱠᱚ᱾ ᱟᱥᱮᱠᱟ ᱥᱟᱞᱟᱜ ᱜᱟᱞᱢᱟᱨᱟᱣ ᱠᱷᱟᱱ ᱟᱥᱮᱠᱟ ᱛᱮ ᱦᱤᱡᱩᱜ ᱢᱮ᱾ ᱵᱩᱡᱷᱟᱹᱣᱮᱱᱟ? ᱪᱮ ᱫᱚᱦᱲᱟ ᱛᱤᱧ ᱵᱩᱡᱷᱟᱹᱣ ᱟᱢᱟ? ᱴᱷᱤᱠ ᱜᱮᱭᱟ᱾ ᱟᱫᱚ ᱚᱸᱰᱮ ᱟᱞᱚᱢ ᱢᱮᱱᱟ, ᱡᱟᱦᱟᱸ ᱦᱤᱞᱳᱜ ᱮᱢ ᱦᱤᱡᱩᱜᱼᱟ, ᱡᱮ ᱚᱸᱰᱮ ᱦᱚᱸ ᱱᱟᱦᱟᱜ ᱮᱢ ᱢᱮᱱᱟ, ᱚᱱᱟ ᱢᱟ ᱟᱢᱟᱜ ᱥᱩᱵᱤᱫᱷᱟ ᱧᱮᱞ ᱠᱟᱛᱮᱢ ᱠᱷᱚᱡᱽ ᱫᱚ᱾ ᱪᱤᱠᱟᱹᱛᱮ ᱟᱢᱟᱜ ᱪᱟᱹᱠᱨᱤ ᱠᱟᱱᱟ? ᱪᱟᱹᱠᱨᱤ ᱛᱩᱞᱩᱡ ᱦᱟᱹᱱᱤ ᱦᱚᱴᱚᱨ ᱱᱟᱹᱭ ᱦᱚᱴᱚᱨᱮᱢ ᱠᱟᱹᱢᱤ ᱠᱟᱱᱟ, ᱦᱟᱹᱱᱤ ᱥᱚᱝᱜᱚᱴᱷᱚᱱ ᱱᱟᱹᱭ ᱥᱚᱝᱜᱚᱴᱷᱚᱱ ᱟᱢᱮᱢ ᱠᱟᱹᱢᱤ ᱠᱟᱱᱟ, ᱦᱟᱹᱱᱤ ᱵᱟᱹᱲᱤᱡ ᱜᱮᱭᱟᱭ, ᱱᱟᱹᱭ ᱵᱟᱹᱲᱤᱡ ᱜᱮᱭᱟ᱾ ᱪᱤᱠᱟᱹᱛᱮ ᱟᱢ ᱦᱟᱭᱞᱟᱭᱤᱴᱚᱜ ᱨᱮᱱᱟᱜ ᱢᱮᱱᱟᱜᱼᱟ, ᱧᱩᱛᱩᱢ, ᱧᱩᱛᱩᱢ, ᱧᱩᱛᱩᱢ ᱚᱪᱚᱜ ᱨᱮᱱᱟᱜ ᱛᱟᱢ ᱢᱮᱱᱟᱜᱼᱟ᱾ ᱮ ᱵᱷᱟᱹᱭ, ᱪᱟᱹᱠᱨᱤ ᱠᱟᱛᱮ ᱢᱟᱢ ᱫᱩᱲᱩᱵ ᱛᱷᱤᱨ ᱠᱚᱜᱼᱟ ᱛᱚ, ᱡᱟᱦᱟᱸ ᱢᱟᱫᱽᱫᱷᱚᱢ ᱛᱮ ᱟᱢ ᱠᱟᱹᱴᱤᱡ ᱮᱢ ᱧᱩᱛᱩᱢ ᱧᱚᱜᱚᱜᱼᱟ, ᱴᱷᱤᱠᱟᱹ ᱧᱚᱜ ᱢᱟ ᱠᱚ, ᱚᱱᱟᱢ ᱪᱟᱦᱟᱣ ᱟᱠᱟᱫᱼᱟ᱾ ᱴᱷᱤᱠ ᱜᱮᱭᱟ, ᱪᱟᱹᱞᱩ ᱠᱟᱜ ᱢᱮ ᱛᱟᱵᱚᱱ, ᱟᱢᱟᱜ ᱠᱟᱹᱢᱤ ᱟᱢ ᱪᱟᱹᱞᱩ ᱠᱟᱜ ᱢᱮ, ᱟᱞᱮᱭᱟᱜ ᱜᱮ ᱟᱞᱮ ᱞᱮ ᱪᱟᱹᱞᱩ ᱟᱠᱟᱫᱼᱟ᱾ ᱦᱩᱭᱱᱟ? ᱢᱟ ᱫᱤᱥᱚᱢ ᱦᱚᱲ ᱠᱚ, ᱟᱯᱮ ᱛᱩᱞᱩᱡ ᱤᱧᱟᱹᱜ ᱦᱚᱸ ᱞᱟᱥᱟᱲᱦᱮᱫ ᱡᱚᱦᱟᱨ᱾ ᱱᱟᱭ ᱵᱚᱱ ᱛᱟᱦᱮᱱ ᱢᱟ, ᱱᱟᱯᱟᱭ ᱵᱚᱱ ᱛᱟᱦᱮᱱ ᱢᱟ᱾ ᱡᱚᱦᱟᱨ᱾